ᱡᱚᱦᱟᱨ ᱜᱮ᱾ ᱡᱚᱦᱟᱨ ᱜᱮ᱾ ᱤᱧ ᱜᱮ ᱞᱚᱠᱷᱢᱤ ᱢᱩᱨᱢᱩ, ᱟᱯᱮ ᱠᱚ ᱥᱟᱹᱜᱩᱱ ᱫᱟᱨᱟᱢ ᱞᱚᱠᱷᱢᱤ ᱢᱩᱨᱢᱩ ᱚᱯᱷᱤᱥᱤᱭᱟᱞ ᱨᱮ᱾ ᱟᱨ ᱫᱮᱞᱟ ᱵᱚᱱ ᱛᱮᱦᱮᱧᱟᱜ ᱜᱮᱴᱟᱯ ᱧᱮᱞᱛᱮ ᱟᱯᱮ ᱯᱮ ᱴᱷᱤᱠᱟᱹ ᱫᱟᱲᱮᱭᱟᱜ ᱠᱟᱱᱟ᱾ ᱟᱨ ᱞᱟᱹᱭ ᱫᱚ ᱵᱟᱞᱮ ᱞᱟᱹᱭ ᱟᱯᱮᱭᱟ, ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱥᱟᱱᱟᱢ ᱠᱚᱜᱮ ᱥᱟᱹᱜᱩᱱ ᱥᱚᱨᱦᱟᱭ᱾ ᱥᱟᱹᱜᱩᱱ ᱥᱚᱨᱦᱟᱭ᱾ ᱤᱧ ᱫᱚ ᱱᱟᱱᱟ ᱚᱲᱟᱜ ᱪᱟᱞᱟᱜ ᱤᱧ᱾ ᱵᱟᱜᱚ ᱥᱚᱨᱦᱟᱭ᱾ ᱥᱟᱯᱲᱟᱣ ᱴᱟᱹᱠᱨᱤ ᱠᱟᱹᱱᱟᱹᱧ᱾ ᱫᱮᱭᱟ ᱵᱚᱱ ᱠᱚᱱᱴᱤᱱᱤᱭᱩ ᱛᱟᱦᱮᱱ ᱯᱮ᱾ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧᱟ᱾ ᱱᱚᱜᱼᱚᱭ ᱱᱟᱦᱟᱜ ᱥᱟᱡᱟᱣ ᱥᱟᱯᱲᱟᱣ ᱴᱷᱤᱠ ᱮᱱᱟᱞᱮ ᱟᱨ ᱱᱤᱛᱚᱝ ᱫᱚ ᱚᱰᱚᱠ ᱩᱛᱟᱹᱨᱚᱜ ᱠᱟᱱᱟᱞᱮ᱾ ᱟᱨ ᱟᱯᱮ ᱯᱮ ᱧᱮᱞ ᱫᱟᱲᱮᱭᱟᱜ ᱠᱟᱱᱟ, ᱪᱟᱞᱟᱜ ᱠᱟᱱᱟ ᱱᱟᱦᱟᱜ ᱞᱮ ᱢᱚᱜᱚᱞ ᱥᱚᱨᱟᱭ ᱥᱮᱱᱴᱟᱨ ᱥᱟᱞᱟᱜ ᱵᱚᱱ ᱜᱟᱯᱟᱞᱢᱟᱨᱟᱜᱼᱟ ᱟᱨ ᱵᱚᱱ ᱧᱮᱯᱮᱞ ᱨᱚᱯᱚᱲᱚᱜᱼᱟ᱾ ᱯᱩᱨᱟᱹ ᱟᱯᱮ ᱰᱤᱴᱮᱞ ᱱᱟᱦᱟᱜ ᱞᱮ ᱞᱟᱹᱭ ᱟᱯᱮᱭᱟ, ᱡᱟᱦᱟᱸ ᱛᱤᱱᱟᱹᱜ ᱞᱮ ᱧᱟᱢᱮᱫ ᱠᱚᱣᱟ ᱩᱯᱨᱩᱢ ᱵᱚᱱ ᱪᱤᱱᱦᱟᱹ ᱵᱚᱱ᱾ ᱢᱟ ᱛᱚᱵᱮ ᱠᱷᱟᱱ ᱠᱚᱱᱴᱤᱱᱤᱭᱩ ᱨᱮ ᱛᱟᱦᱮᱱ ᱯᱮ ᱛᱟᱵᱚᱱ᱾ हाय देखो, है ना? ᱟᱞᱮ ᱫᱚ ᱪᱟᱞᱟᱜ ᱠᱟᱱᱟ ᱱᱟᱹᱱᱤ ᱚᱲᱟᱜ᱾ ᱱᱤᱛᱚᱜ ᱞᱮ ᱦᱤᱡᱩᱜ ᱠᱟᱱᱟ᱾ ᱱᱤᱛᱚᱝ ᱫᱚ ᱚᱞᱚᱠ ᱟᱠᱟᱱᱟ᱾ ᱱᱤᱛᱚᱜ ᱫᱚ ᱟᱞᱮ ᱠᱮᱢᱯᱟᱥ ᱞᱮ ᱯᱟᱨᱚᱢᱮᱜᱼᱟ᱾ ᱱᱤᱛᱚᱝ ᱫᱚ ᱠᱮᱢᱯᱟᱥ ᱯᱟᱨᱚᱢᱮᱜᱼᱟ᱾ ᱱᱤᱛᱚᱝ ᱫᱚ ᱥᱮᱴᱮᱨᱮᱱᱟ ᱢᱟᱢᱚ ᱚᱲᱟᱜ᱾ ᱦᱤᱡᱩᱜ ᱯᱮ, ᱧᱟᱯᱟᱢ ᱵᱟᱲᱟᱭᱟ᱾ ᱱᱤᱛᱚᱜ ᱫᱚ ᱟᱞᱮ ᱢᱟᱢᱚ ᱚᱲᱟᱜ ᱞᱮ ᱥᱮᱴᱮᱨᱮᱱᱟ᱾ ᱟᱨ ᱢᱤᱫᱴᱮᱡ ᱡᱟᱦᱟᱸᱭ ᱦᱤᱡᱩᱜ ᱥᱟᱱᱟ ᱞᱮᱫᱮᱭᱟ, ᱩᱱᱤ ᱫᱚ ᱵᱚᱞᱚᱭᱮᱱ ᱜᱮᱭᱟ ᱛᱟᱞᱮ᱾ ᱦᱟᱱᱮ᱾ Hello baby. ᱞᱟᱡᱟᱜ ᱠᱟᱱᱟᱭ᱾ ᱱᱚᱜᱼᱚᱭ ᱩᱱᱤ ᱢᱟᱭ ᱫᱩᱲᱩᱵ ᱟᱠᱟᱱᱟ ᱛᱟᱞᱮ, ᱵᱚᱞᱚ ᱴᱷᱤᱠ ᱠᱟᱱᱟ᱾ ᱢᱟᱢᱚ ᱚᱲᱟᱜ᱾ ᱢᱟᱢᱚ ᱚᱲᱟᱜ ᱞᱮ ᱦᱮᱡ ᱠᱟᱛᱮ ᱡᱟᱸᱜᱟ ᱠᱚ ᱞᱚᱴᱟ ᱫᱟᱜ ᱠᱚᱠᱚ ᱮᱢᱟᱫ ᱞᱮᱭᱟ, ᱟᱹᱨᱩᱵ ᱮᱱᱟᱞᱮ᱾ ᱟᱨ ᱟᱹᱣᱨᱤ ᱞᱮ ᱯᱟᱞᱟᱴᱚᱜᱼᱟ, ᱯᱟᱞᱟᱴᱚᱜᱼᱟ ᱱᱟᱦᱟᱜ ᱞᱮ, ᱪᱮᱫ ᱠᱚᱞᱮ ᱪᱤᱠᱟᱹᱭᱮᱫᱼᱟ, ᱟᱯᱮ ᱠᱚᱱᱴᱤᱱᱤᱭᱩ ᱨᱮ ᱛᱟᱦᱮᱱ ᱯᱮ᱾ ᱟᱨ ᱫᱮᱠᱷᱟᱣ ᱟᱯᱮᱭᱟ ᱱᱟᱦᱟᱜ ᱞᱮ ᱟᱞᱮ ᱨᱮᱱ ᱢᱟᱢᱚ ᱢᱟᱢᱤ ᱠᱚ ᱚᱠᱚᱭ ᱠᱚ ᱢᱮᱱᱟᱜ ᱠᱚᱣᱟ, ᱡᱚᱛᱚ ᱦᱚᱲ ᱜᱮ ᱱᱟᱦᱟᱜ᱾ ᱱᱚᱜᱼᱚᱭ ᱡᱟᱶᱟᱭ ᱛᱟᱠᱚ ᱫᱩᱲᱩᱵ ᱟᱠᱟᱱᱟᱭ ᱱᱟᱹᱭᱦᱟᱹᱨ ᱨᱮ᱾ ᱡᱚᱢᱟᱜ ᱠᱚᱠᱚ ᱮᱢ ᱟᱠᱟᱫ ᱞᱮᱭᱟ, ᱯᱨᱚᱥᱟᱫ᱾ ᱟᱨ ᱵᱮᱵᱤ ᱡᱚᱢᱮᱜᱼᱟ᱾ ᱪᱮᱫ ᱠᱟᱱᱟ ᱵᱮᱵᱤ ᱢᱟ? ᱪᱮᱫ ᱠᱟᱱᱟ? ᱡᱚᱢᱟᱜ᱾ ᱟᱨ ᱟᱡ ᱢᱟᱢᱚᱭ ᱵᱮᱱᱟᱣ ᱟᱠᱟᱫᱼᱟ ᱛᱟᱵᱚᱱ ᱪᱟᱣᱢᱤᱱ᱾ ᱢᱮᱜᱤ᱾ ᱦᱟᱱᱮ ᱵᱮᱱᱟᱣ ᱟᱠᱟᱫᱼᱟᱭ ᱢᱮᱜᱤ ᱠᱚ᱾ ᱟᱨ ᱵᱟᱹᱵᱩ ᱟᱹᱰᱤ ᱠᱩᱥᱤᱜ ᱠᱟᱱᱟᱭ᱾ ᱦᱟᱹᱱᱤ, ᱦᱟᱹᱱᱤ ᱟᱡ ᱢᱟᱢᱚ, ᱩᱱᱤ ᱛᱟᱞᱮ ᱠᱩᱠ᱾ ᱤᱧ ᱱᱟᱱᱟ ᱠᱟᱱᱟ, ᱱᱩᱭ ᱫᱚ ᱤᱧ ᱱᱟᱱᱤ ᱠᱟᱱᱟ᱾ ᱪᱮᱫ ᱡᱚᱢᱮᱢ? ᱯᱚᱦᱟᱧ ᱡᱚᱢᱮᱜᱼᱟ, ᱯᱚᱦᱟ᱾ ᱚᱦᱚ᱾ ᱦᱳᱭ᱾ ᱪᱮᱫ ᱡᱚᱢᱟ? ᱯᱚᱦᱟ᱾ ᱚ, ᱪᱮᱫᱠᱟ ᱢᱮᱱᱟᱢ? ᱵᱷᱟᱹᱜᱤ ᱜᱮ᱾ ᱟᱢ ᱪᱮᱫᱠᱟ ᱢᱮᱱᱟᱢᱟ? ᱚᱦᱚ᱾ ᱟᱞᱮ ᱥᱚᱲᱮ ᱞᱮ ᱪᱚᱸᱫᱟ ᱟᱠᱟᱫ ᱢᱟᱢᱚ ᱚᱲᱟᱜ ᱨᱮ ᱛᱮᱦᱮᱧ ᱫᱚ᱾ ᱱᱚᱣᱟ ᱡᱤᱞ ᱟᱨ ᱱᱚᱜᱼᱚᱭ ᱰᱮᱠᱪᱤ ᱛᱟᱞᱮ᱾ ᱟᱨ ᱱᱟᱦᱟᱜ ᱤᱥᱤᱱ ᱞᱮᱱᱠᱷᱟᱱ ᱱᱟᱦᱟᱜ ᱞᱮ ᱫᱮᱠᱷᱟᱣ ᱟᱯᱮᱭᱟ ᱪᱮᱫ ᱞᱮᱠᱟ ᱤᱥᱤᱱ ᱟᱠᱟᱱᱟ᱾ ᱛᱮᱦᱮᱧ ᱫᱚ ᱥᱚᱲᱮᱭᱮᱫᱼᱟ ᱞᱮ᱾ ᱱᱚᱜᱼᱚᱭ ᱱᱩᱠᱩ ᱱᱤᱛᱚᱜ ᱫᱚᱞᱮ ᱮᱢ ᱟᱠᱟᱫ ᱠᱚᱣᱟ ᱥᱚᱲᱮ᱾ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ᱾ ᱵᱮᱵᱤ? ᱪᱮᱫ ᱞᱮᱠᱟᱢ ᱵᱩᱡᱷᱟᱹᱣᱮᱫᱼᱟ? ᱞᱟᱹᱭ ᱧᱚᱜ ᱢᱮ ᱥᱚᱲᱮ᱾ ᱟᱹᱰᱤ ᱵᱮᱥ ᱥᱤᱵᱤᱞᱟ᱾ ᱵᱮᱥ ᱜᱮᱛᱚ? ᱮᱠ ᱱᱚᱢᱵᱚᱨ᱾ ᱮᱠ ᱱᱚᱢᱵᱚᱨ ᱜᱮᱛᱚ? ᱟᱪᱪᱷᱟ᱾ ᱢᱟᱨᱟᱝ, ᱪᱮᱫ ᱞᱮᱠᱟᱢ ᱵᱩᱡᱷᱟᱹᱣ ᱠᱮᱫᱼᱟ? ᱪᱮᱫ ᱞᱮᱠᱟᱢ ᱵᱩᱡᱷᱟᱹᱣᱮᱫᱼᱟ? ᱥᱤᱵᱤᱞ ᱜᱮ᱾ ᱴᱮᱥᱴᱤ ᱛᱚ? ᱩᱫ ᱥᱚᱲᱮ ᱠᱤᱱ ᱡᱚᱢ ᱟᱠᱟᱫ ᱛᱚ, ᱮᱱᱠᱷᱟᱱ ᱫᱚᱠᱤᱱ ᱢᱮᱱᱟ ᱩᱫ ᱜᱮ ᱠᱟᱹᱢᱤ ᱧᱚᱜ ᱮᱱᱟ᱾ ᱟᱫᱚ ᱪᱮᱫ ᱮᱢ ᱪᱤᱠᱟᱹᱭᱟ, ᱡᱤᱞ ᱥᱚᱲᱮ ᱦᱚᱸ ᱡᱚᱢ ᱫᱚᱨᱠᱟᱨ ᱜᱮ᱾ ᱨᱟᱡᱟ ᱢᱟᱨᱟᱝ᱾ ᱱᱚᱜᱼᱚᱭ ᱟᱞᱮᱭᱟᱜ ᱥᱚᱲᱮ ᱨᱮᱰᱤᱭᱮᱱᱟ ᱟᱨ ᱡᱚᱢ ᱞᱮ ᱮᱢ ᱟᱠᱟᱫ ᱠᱚᱣᱟ ᱢᱟᱢᱚ ᱛᱟᱠᱚ᱾ ᱢᱟᱢᱚ, ᱥᱤᱵᱤᱞ ᱠᱟᱱᱟ ᱪᱮ ᱵᱟᱝᱟ? ᱟᱹᱰᱤ ᱡᱳᱨ ᱥᱤᱵᱤᱞ ᱠᱟᱱᱟ᱾ ᱜᱚᱢᱠᱮ, ᱞᱟᱹᱭ ᱧᱚᱜ ᱵᱤᱱ, ᱥᱚᱲᱮ ᱪᱮᱫ ᱞᱮᱠᱟ? ᱟᱹᱰᱤ ᱥᱤᱵᱤᱞ ᱠᱟᱱᱟ᱾ ᱵᱟᱡᱟᱨ ᱫᱤᱥᱚᱢ ᱨᱮᱱᱟᱜ ᱫᱚ ᱱᱚᱝᱠᱟ ᱜᱮ᱾ ᱦᱳᱭ᱾ ᱟᱭᱴᱮᱢ ᱦᱚᱸ ᱟᱹᱰᱤ ᱰᱷᱮᱨ ᱞᱮ ᱠᱚᱨᱟᱣ ᱠᱟᱜᱼᱟ ᱚᱱᱮ᱾ ᱫᱤᱥᱚᱢ ᱫᱚ ᱚᱱᱟ ᱫᱚ ᱡᱟᱡᱞᱮ ᱥᱚᱲᱮᱭᱟᱞᱮ ᱦᱩᱱᱟᱹᱝ᱾ ᱚᱱᱮ᱾ ᱟᱫᱚ ᱡᱟᱡᱞᱮ ᱥᱚᱲᱮ᱾ ᱵᱟᱡᱟᱨ ᱫᱤᱥᱚᱢ ᱥᱚᱦᱨᱟᱭ ᱥᱚᱲᱮ ᱠᱟᱱᱟ ᱱᱚᱣᱟ ᱫᱚ᱾ ᱦᱳᱭ᱾ ᱦᱳᱭ, ᱢᱟ ᱛᱚᱵᱮ ᱡᱚᱢ ᱯᱮ ᱛᱟᱵᱚᱱ᱾ ᱱᱤᱛᱚᱜ ᱫᱚ ᱢᱟᱢᱤ ᱥᱟᱞᱟᱜ ᱫᱟᱠᱟ ᱞᱤᱧ ᱡᱚᱢ ᱞᱤᱧ ᱫᱩᱲᱩᱵ ᱟᱠᱟᱱᱟ᱾ ᱟᱨ ᱟᱹᱰᱤ ᱥᱤᱵᱤᱞ ᱜᱮ ᱵᱩᱡᱷᱟᱹᱜ ᱠᱟᱱᱟ᱾ ᱟᱨ ᱞᱟᱡ ᱠᱚ ᱯᱮᱨᱮᱡ ᱮᱱᱟ ᱡᱚᱢ ᱡᱚᱢ ᱛᱮ᱾ ᱟᱫᱚ ᱟᱨᱦᱚᱸ ᱞᱤᱧ ᱡᱚᱢ ᱜᱮᱭᱟ, ᱢᱩᱪᱟᱹᱫ ᱥᱮᱫ ᱨᱮᱞᱮ ᱫᱮᱠᱷᱟᱣ ᱧᱚᱜ ᱟᱯᱮ ᱠᱟᱱᱟ᱾ ᱟᱨ ᱟᱯᱮ ᱦᱚᱸ ᱦᱤᱡᱩᱜ ᱯᱮ, ᱥᱟᱨᱮᱡ ᱟᱠᱟᱱ ᱜᱮ, ᱜᱟᱯᱟ ᱱᱟᱦᱟᱜ ᱞᱮ ᱮᱢᱟ ᱯᱮ ᱜᱮᱭᱟ᱾ ᱢᱟᱢᱩ, ᱢᱟᱢᱩ, ᱪᱟᱫᱩ᱾ ᱟᱨ ᱱᱚᱛᱮ ᱫᱚ ᱡᱚᱢ ᱵᱟᱲᱟ ᱠᱟᱛᱮᱱ ᱠᱩᱱᱴᱤᱱ ᱟᱠᱟᱱᱟ ᱠᱚ᱾ ᱡᱚᱢ ᱧᱩ ᱠᱚᱢᱟ ᱦᱩᱭᱱᱟ, ᱡᱚᱢ ᱵᱟᱲᱟ ᱠᱮᱜᱼᱟ ᱵᱚᱱ᱾ ᱱᱤᱛᱚᱜ ᱫᱚ ᱡᱟᱭᱜᱟ ᱡᱚᱝ ᱟᱵᱚᱱ ᱟᱨ ᱧᱟᱯᱟᱢ ᱟᱵᱚᱱ ᱱᱟᱣᱟ ᱵᱷᱤᱰᱤᱭᱳ ᱨᱮ᱾ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧᱟ ᱛᱟᱵᱚᱱ᱾ ᱟᱨ ᱪᱮᱫ ᱞᱮᱠᱟ ᱯᱮ ᱵᱩᱡᱷᱟᱹᱣᱮᱫᱼᱟ ᱚᱱᱟ ᱫᱚ ᱠᱚᱢᱮᱱᱴ ᱟᱛᱮᱫ ᱞᱟᱹᱭ ᱯᱮ ᱛᱟᱵᱚᱱ᱾ ᱵᱟᱭ, ᱥᱟᱹᱜᱩᱱ ᱧᱤᱫᱟᱹ, ᱡᱚᱦᱟᱨ ᱜᱮ᱾